ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱱᱚᱜᱼᱚᱭ ᱤᱧ ᱛᱤᱸᱜᱩ ᱟᱠᱟᱱᱟ ᱞᱚᱠᱷᱤᱢᱯᱩᱨ ᱴᱚᱱᱤᱜᱟᱱ ᱵᱟᱵᱟᱲᱤ ᱨᱚᱝᱜᱚ ᱢᱚᱧᱪᱚ ᱨᱮ᱾ ᱟᱨ ᱱᱚᱣᱟ ᱞᱚᱠᱷᱤᱢᱯᱩᱨ ᱡᱤᱞᱟᱹ ᱥᱟᱱᱛᱟᱞ ᱥᱴᱩᱰᱮᱱᱴ ᱤᱭᱩᱱᱤᱭᱚᱱ, ᱞᱚᱠᱷᱤᱢᱯᱩᱨ ᱡᱤᱞᱟᱹ ᱥᱟᱱᱛᱟᱞᱤ ᱥᱟᱦᱤᱛᱛᱚ ᱯᱚᱨᱤᱥᱚᱫᱽ ᱥᱟᱶᱛᱮ ᱱᱚᱰᱮᱱ ᱠᱚ ᱨᱟᱡᱽ ᱱᱚᱰᱮ 21 ᱫᱷᱟᱣ ᱥᱟᱱᱛᱟᱞᱤ ᱡᱤᱛᱠᱟᱹᱨᱤᱭᱟᱹ ᱢᱟᱦᱟ ᱥᱮ ᱢᱟᱱᱚᱛᱟ ᱫᱤᱵᱚᱥ ᱠᱚ ᱦᱚᱪᱚ ᱠᱮᱫᱟ᱾ ᱞᱚᱠᱷᱤᱢᱯᱩᱨ ᱨᱮᱱ ᱯᱟᱹᱴᱷᱩᱣᱟᱹ ᱜᱟᱶᱛᱟ ᱥᱮ ᱥᱟᱦᱤᱛᱛᱚ ᱯᱚᱨᱤᱥᱚᱫᱽ ᱨᱮᱱ ᱯᱳᱭᱞᱳ ᱵᱟᱨ ᱱᱚᱰᱮ ᱠᱚ ᱢᱟᱱᱟᱣ ᱠᱮᱫᱟ 21 ᱛᱚᱢ ᱥᱟᱱᱛᱟᱞᱤ ᱢᱟᱱᱚᱛᱟ ᱫᱤᱵᱚᱥ᱾ ᱟᱨ ᱱᱚᱣᱟ ᱟᱠᱷᱲᱟ ᱨᱮ ᱛᱮᱦᱮᱧᱟᱜ ᱱᱚᱣᱟ ᱯᱨᱳᱜᱨᱟᱢ ᱨᱮ ᱯᱮᱲᱟ ᱞᱮᱠᱟᱛᱮ, ᱢᱩᱞ ᱯᱮᱲᱟ ᱞᱮᱠᱟᱛᱮ ᱱᱚᱰᱮ ᱦᱮᱡ ᱥᱮᱴᱮᱨ ᱞᱮᱱᱟ, ᱥᱟᱱᱟᱢ ᱦᱚᱲ ᱵᱚᱱ ᱵᱟᱰᱟᱭ ᱜᱮᱭᱟ, ᱢᱤᱫ ᱚᱠᱛᱮ ᱨᱮ ᱟᱥᱟᱢ ᱠᱮᱵᱤᱱᱮᱴ ᱨᱮᱱ ᱠᱮᱵᱤᱱᱮᱴ ᱢᱚᱱᱛᱨᱤ, ᱟᱥᱟᱢ ᱮᱥᱮᱢᱵᱞᱤ ᱨᱮᱱ ᱠᱮᱵᱤᱱᱮᱴ ᱢᱚᱱᱛᱨᱤ ᱛᱟᱦᱮᱸ ᱠᱟᱱᱟ, ᱥᱯᱤᱠᱟᱨ ᱦᱚᱸᱭ ᱛᱟᱦᱮᱸ ᱠᱟᱱᱟ᱾ ᱟᱨ ᱱᱩᱭ ᱫᱚ ᱥᱟᱱᱛᱟᱞᱤ ᱥᱟᱦᱤᱛᱛᱚ ᱪᱚᱨᱪᱟ ᱦᱚᱸ ᱠᱟᱱᱟᱭ, ᱥᱳᱥᱟᱞ ᱣᱟᱨᱠᱟᱨ ᱠᱟᱱᱟᱭ, ᱟᱨ ᱱᱤᱭᱟᱹ ᱵᱟᱨ ᱱᱚᱰᱮ ᱦᱮᱡ ᱠᱟᱱᱟ ᱱᱚᱣᱟ ᱥᱟᱱᱛᱟᱞᱤ ᱢᱟᱱᱚᱛᱟ ᱫᱤᱵᱚᱥ ᱵᱤᱥᱚᱭ ᱛᱮ᱾ ᱱᱩᱭ ᱥᱮᱫ ᱠᱷᱚᱱ ᱯᱩᱥᱴᱟᱹᱣ ᱠᱟᱛᱷᱟ ᱵᱚᱱ ᱟᱸᱡᱚᱢᱟ, ᱪᱮᱫ ᱞᱮᱠᱟᱭ ᱞᱟᱹᱭ ᱠᱮᱜᱼᱟ᱾ ᱦᱳᱭ᱾ ᱛᱮᱦᱮᱧ 21 ᱛᱚᱢ ᱥᱟᱱᱛᱟᱞᱤ ᱢᱟᱱᱚᱛᱟ ᱫᱤᱵᱚᱥ ᱱᱚᱰᱮ ᱞᱚᱠᱷᱤᱢᱯᱩᱨ ᱨᱮ ᱱᱚᱰᱮ ᱜᱮ ᱦᱩᱭᱩᱜ ᱠᱟᱱᱟ᱾ ᱟᱨ ᱦᱮᱡ ᱠᱟᱛᱮ ᱟᱹᱰᱤᱧ ᱨᱟᱹᱥᱠᱟᱹ ᱠᱟᱱᱟ᱾ ᱟᱨ ᱱᱚᱣᱟ ᱥᱟᱱᱛᱟᱞᱤ ᱢᱟᱱᱚᱛᱟ ᱫᱤᱵᱚᱥ ᱱᱚᱣᱟ ᱠᱟᱨᱚᱱ ᱛᱮ ᱦᱩᱭ ᱞᱮᱱᱟ ᱡᱮ 2003 ᱥᱚᱱ ᱨᱮ 22 ᱟᱨ 23, 22 ᱨᱮ ᱞᱳᱠᱥᱚᱵᱷᱟ ᱨᱮ ᱟᱨ 23 ᱨᱮ ᱨᱟᱡᱽᱡᱚ ᱥᱚᱵᱷᱟ ᱨᱮ ᱢᱟᱱᱮ ᱯᱟᱥ ᱦᱩᱭ ᱞᱮᱱᱟ᱾ ᱯᱟᱥ ᱦᱩᱭ ᱠᱟᱛᱮ ᱢᱟᱱᱮ ᱚᱱᱛᱮ ᱫᱚ ᱜᱚᱴᱟ ᱵᱷᱟᱨᱚᱛ ᱨᱮᱱ ᱥᱟᱱᱛᱟᱲ ᱠᱚ ᱢᱤᱫᱴᱟᱝ ᱢᱟᱱᱭᱚᱛᱟ ᱠᱚ ᱧᱟᱢ ᱠᱮᱜᱼᱟ, ᱢᱤᱫᱴᱟᱝ ᱤᱭᱟᱹ ᱠᱚ ᱧᱟᱢ ᱠᱮᱜᱼᱟ, ᱢᱟᱱ ᱠᱚ ᱧᱟᱢ ᱠᱮᱜᱼᱟ᱾ ᱟᱨ ᱚᱱᱟ ᱥᱟᱱᱛᱟᱲᱤ ᱟᱲᱟᱝ ᱢᱟᱱᱮ ᱞᱟᱦᱟ ᱞᱟᱹᱜᱤᱫ, ᱦᱟᱨᱟ ᱵᱩᱨᱩ ᱞᱟᱹᱜᱤᱫ ᱢᱤᱫᱴᱟᱝ ᱦᱚᱨᱟ ᱠᱚ ᱩᱰᱩᱠ ᱮᱱᱟ᱾ ᱟᱨ ᱚᱱᱟᱛᱮ ᱟᱹᱰᱤ ᱨᱟᱹᱥᱠᱟᱹᱭᱮᱱᱟ᱾ ᱟᱨ ᱱᱚᱣᱟ ᱟᱹᱰᱤ ᱤᱭᱟᱹ ᱡᱟᱭᱜᱟ ᱨᱮᱦᱚᱸ, ᱱᱚᱣᱟ ᱞᱚᱠᱷᱤᱢᱯᱩᱨ ᱨᱮ, ᱞᱚᱠᱷᱤᱢᱯᱩᱨ ᱡᱤᱞᱟᱹ ᱨᱮ ᱱᱚᱣᱟ ᱦᱩᱭᱩᱜ ᱠᱟᱱᱟ᱾ ᱟᱨ ᱱᱚᱝᱠᱟ ᱜᱮ ᱠᱚᱠᱲᱟᱡᱷᱟᱨ ᱨᱮ, ᱠᱟᱨᱵᱤ ᱟᱝᱞᱚᱝ ᱨᱮ, ᱟᱹᱰᱤ ᱟᱭᱢᱟ, ᱡᱳᱨᱦᱟᱴ ᱨᱮ, ᱟᱭᱢᱟ ᱡᱟᱭᱜᱟ ᱨᱮ ᱱᱤᱛᱚᱜ ᱯᱟᱨᱚᱢ ᱤᱭᱟᱹ ᱱᱚᱣᱟ ᱢᱟᱱᱟᱜ ᱠᱟᱱᱟ᱾ ᱟᱨ ᱱᱚᱣᱟ ᱢᱟᱱᱟᱜ ᱜᱮ ᱟᱹᱰᱤ ᱡᱚᱨᱩᱨᱟ᱾ ᱟᱨᱚ ᱚᱱᱛᱚᱛᱚ ᱟᱵᱚ ᱥᱟᱱᱛᱟᱲ ᱡᱮ ᱠᱚ ᱦᱚᱲ ᱢᱮᱱᱟᱜ ᱠᱚᱣᱟ, ᱩᱱᱠᱩ ᱠᱚ ᱵᱟᱰᱟᱭ ᱢᱟᱠᱚ ᱡᱮ ᱟᱵᱚᱣᱟᱜ ᱢᱟᱱᱱᱚᱛᱟ ᱫᱤᱵᱚᱥ ᱫᱚ ᱪᱮᱫ ᱠᱟᱱᱟ, ᱥᱟᱱᱛᱟᱲᱤ ᱵᱷᱟᱥᱟ ᱫᱤᱵᱚᱥ ᱫᱚ ᱪᱮᱫ ᱠᱟᱱᱟ, ᱟᱨ ᱪᱮᱫᱟᱜ ᱵᱚᱱ ᱢᱟᱱᱟᱣᱮᱫᱼᱟ᱾ ᱟᱨ ᱟᱵᱚ ᱟᱥᱠᱟᱨ ᱱᱚᱣᱟ ᱜᱮ ᱵᱟᱝ, ᱟᱵᱚ ᱡᱮ ᱛᱤᱱᱟᱹᱜ ᱛᱤᱱᱟᱹᱜ ᱟᱵᱚᱣᱟᱜ ᱢᱟᱱᱮ ᱤᱭᱟᱹ ᱢᱮᱱᱟᱜᱼᱟ, ᱡᱮᱞᱮᱠᱟ ᱜᱩᱨᱩ ᱜᱚᱢᱠᱮᱭᱟᱜ ᱡᱟᱱᱟᱢ ᱢᱟᱦᱟ, ᱟᱵᱚᱣᱟᱜ ᱦᱩᱞ ᱠᱚ, ᱚᱱᱟ ᱠᱚ ᱟᱵᱚ ᱛᱟᱞᱟᱨᱮ ᱢᱮᱱᱟᱜᱼᱟ᱾ ᱟᱨ ᱚᱱᱟ ᱠᱚ ᱪᱮᱫ ᱞᱮᱠᱟ ᱵᱚᱱ ᱵᱮᱥ ᱞᱮᱠᱟ ᱵᱚᱱ ᱢᱟᱱᱟᱣᱟ, ᱢᱟᱱᱮ ᱦᱚᱲᱟᱜ ᱡᱟᱜᱽᱨᱤᱛᱤ ᱢᱤᱫᱴᱟᱝ ᱦᱤᱡᱩᱜᱼᱟ, ᱚᱱᱟᱜᱮ ᱟᱥᱚᱞ ᱠᱟᱛᱷᱟ᱾ ᱟᱨ ᱥᱟᱹᱨᱤᱜᱮ ᱥᱟᱱᱛᱟᱲ, ᱢᱟᱱᱮ ᱱᱚᱰᱮ ᱨᱮᱱ ᱦᱚᱲ ᱠᱚᱧ ᱥᱟᱨᱦᱟᱣᱮᱫ ᱠᱚᱣᱟ᱾ ᱟᱵᱚ ᱢᱟᱱᱮ ᱥᱟᱱᱛᱟᱲ ᱥᱟᱦᱤᱛᱛᱚ ᱥᱚᱵᱷᱟ, ᱥᱟᱱᱛᱟᱲ ᱪᱷᱟᱛᱨᱚ ᱥᱚᱝᱥᱛᱷᱟ, ᱟᱥᱩ, ᱟᱨ ᱢᱟᱹᱡᱷᱤ ᱢᱚᱱᱰᱚᱞ, ᱥᱟᱱᱟᱢ ᱠᱚᱜᱮᱧ ᱥᱟᱨᱦᱟᱣᱮᱫ ᱠᱚᱣᱟ ᱡᱮ ᱩᱱᱠᱩ ᱱᱤᱛᱚᱜ ᱥᱟᱱᱛᱟᱲ ᱵᱷᱟᱥᱟ ᱞᱟᱹᱜᱤᱫ, ᱥᱟᱱᱛᱟᱲ ᱡᱟᱹᱛ ᱞᱟᱹᱜᱤᱫ, ᱥᱟᱱᱛᱟᱲ ᱥᱟᱶᱛᱟ ᱞᱟᱹᱜᱤᱫ ᱞᱟᱦᱟᱜ ᱠᱟᱱᱟ᱾ ᱟᱨ ᱚᱱᱟᱜᱮ ᱟᱹᱰᱤ ᱟᱹᱰᱤ ᱥᱟᱨᱦᱟᱣ, ᱟᱹᱰᱤ ᱟᱹᱰᱤ ᱵᱷᱟᱹᱜᱤ ᱠᱟᱛᱷᱟ᱾ ᱦᱳᱭ᱾ ᱢᱤᱫᱴᱮᱱ ᱠᱟᱛᱷᱟ ᱵᱟᱝ ᱨᱚᱲ ᱞᱮᱠᱷᱟᱡ ᱵᱟᱝ ᱦᱩᱭᱩᱜᱼᱟ, ᱛᱷᱚᱲᱟ ᱜᱟᱱᱤᱧ ᱫᱤᱥᱟᱹ ᱟᱢᱟ ᱡᱮ ᱡᱚᱠᱷᱚᱱ 2003 22 ᱰᱤᱥᱮᱢᱵᱚᱨ ᱨᱮ ᱥᱟᱱᱛᱟᱞᱤ ᱢᱟᱱᱱᱚᱛᱟ, ᱥᱟᱱᱛᱟᱞᱤ ᱵᱷᱟᱥᱟᱭ ᱧᱟᱢ ᱠᱮᱫᱟ, ᱟᱫᱚ ᱢᱟᱱᱮ ᱱᱚᱣᱟ ᱫᱚ ᱵᱤᱵᱷᱨᱟᱱᱛᱤ ᱞᱮᱠᱟ ᱵᱩᱡᱷᱟᱹᱜ ᱠᱟᱱᱟ᱾ ᱚᱠᱚᱭ ᱢᱟᱱᱮ ᱳᱭᱮᱥᱴ ᱵᱮᱝᱜᱚᱞ ᱨᱮᱱ ᱟᱠᱚ ᱞᱮᱠᱟ ᱠᱚ ᱢᱮᱱᱟ, ᱟᱨᱦᱚᱸ ᱢᱤᱫ ᱵᱟᱨ ᱟᱠᱚ ᱞᱮᱠᱟ ᱠᱚ ᱢᱮᱱᱟ, ᱤᱧᱤᱧ ᱠᱩᱨᱩᱢᱩᱴᱩ ᱠᱟᱫᱟ, ᱦᱟᱹᱱᱤᱧ ᱠᱩᱨᱩᱢᱩᱴᱩ ᱠᱟᱫᱟ᱾ ᱱᱚᱣᱟ ᱨᱟᱡᱽ ᱛᱟᱞᱟᱨᱮ ᱛᱷᱚᱲᱟ ᱵᱤᱵᱷᱨᱟᱱᱛᱤ ᱦᱩᱭᱩᱜ ᱠᱟᱱᱟ᱾ ᱟᱥᱚᱞ ᱠᱟᱛᱷᱟ ᱪᱮᱫ ᱦᱩᱭᱮᱱᱟ? ᱟᱥᱚᱞ ᱵᱤᱵᱷᱨᱟᱱᱛᱤ ᱫᱚ ᱢᱟᱱᱮ ᱡᱚᱛᱚ ᱱᱤᱡᱮᱨᱟᱜ ᱧᱩᱛᱩᱢ ᱠᱚ ᱦᱟᱞᱟᱝ ᱞᱟᱹᱜᱤᱫ ᱠᱚ ᱪᱮᱥᱴᱟᱭᱟ, ᱢᱮᱱᱠᱷᱟᱱ ᱟᱥᱚᱞ ᱚᱠᱚᱭ ᱠᱚ ᱠᱟᱹᱢᱤ ᱞᱮᱜᱼᱟ? ᱟᱫᱚ ᱤᱱᱟᱹ ᱦᱤᱞᱳᱜ ᱡᱮ 1986 ᱥᱚᱱ ᱨᱮ, 1986 ᱥᱚᱱ ᱨᱮ 2 ᱡᱩᱱ ᱨᱮ ᱤᱧ ᱢᱟᱱᱮ ᱥᱟᱱᱛᱟᱲ ᱤᱭᱟᱹᱨᱮ ᱨᱟᱡᱽᱡᱚ ᱥᱚᱵᱷᱟ ᱨᱮ ᱤᱧ ᱜᱤᱧ ᱢᱮᱱ ᱞᱮᱜᱼᱟ, "Need to include the Santal language in the Eighth Schedule of the Constitution of India." ᱟᱨ ᱥᱟᱱᱟᱢ ᱢᱟᱱᱮ ᱰᱤᱴᱮᱞᱥ ᱠᱚ ᱤᱧ ᱚᱴᱚᱞ ᱵᱤᱦᱟᱨᱤ ᱵᱟᱡᱽᱯᱮᱭᱤ ᱴᱷᱮᱱ, ᱢᱟᱱᱮ ᱱᱤᱛ ᱦᱚᱸ ᱨᱮᱠᱚᱨᱰ ᱢᱮᱱᱟᱜᱼᱟ᱾ ᱢᱮᱱᱠᱷᱟᱱ ᱚᱠᱚᱭ ᱠᱚ ᱡᱟᱹᱥᱛᱤ ᱠᱚ ᱦᱟᱞᱟᱭᱟ, ᱚᱠᱚᱭ ᱠᱚ ᱡᱟᱹᱥᱛᱤ ᱠᱚ ᱤᱭᱟᱹᱭᱟ, ᱩᱱᱠᱩ ᱜᱮ᱾ ᱟᱨ ᱢᱮᱱᱠᱷᱟᱱ ᱱᱚᱣᱟ ᱦᱚᱸᱧ ᱢᱮᱱᱟ ᱡᱮ ᱮᱥᱠᱟᱨ ᱤᱧ ᱞᱟᱹᱜᱤᱫ ᱫᱚ ᱥᱟᱱᱛᱟᱲ ᱢᱟᱱᱮ ᱱᱚᱣᱟ ᱚᱞ ᱪᱤᱠᱤ ᱫᱚ ᱟᱨ ᱵᱟᱨ ᱥᱟᱱᱛᱟᱲ ᱵᱷᱟᱥᱟ ᱫᱚ ᱢᱟᱱᱮ ᱮᱭᱤᱴ ᱥᱤᱰᱩᱞ ᱨᱮ ᱵᱟᱝ ᱦᱮᱡ ᱠᱟᱱᱟ᱾ ᱢᱟᱱᱮ ᱤᱧᱟᱹᱜ ᱰᱤᱴᱮᱞᱥ ᱠᱚ ᱟᱨ ᱠᱚ ᱡᱮ ᱠᱚ ᱢᱟᱱᱮ ᱟᱡᱥᱩ ᱠᱚ, ᱟᱡᱥᱩ ᱠᱚᱣᱟᱜ ᱢᱟ ᱚᱠᱚᱭ ᱦᱚᱸᱠᱚ ᱵᱟᱠᱚ ᱧᱩᱛᱩᱢ ᱧᱟᱢᱟ, ᱧᱩᱛᱩᱢ ᱟᱡᱥᱩ ᱠᱚ ᱡᱮ ᱛᱤᱱᱟᱹᱜ ᱢᱟᱱᱮ ᱞᱟᱹᱲᱦᱟᱹᱭ ᱞᱮᱜᱼᱟ, ᱟᱨ ᱟᱵᱚᱨᱮᱱ ᱟᱨ ᱚᱨᱜᱟᱱᱟᱭᱡᱮᱥᱚᱱ ᱠᱚ ᱢᱮᱱᱟᱜ ᱠᱚᱣᱟ, ᱩᱱᱠᱩ ᱦᱚᱸᱠᱚ ᱞᱟᱹᱲᱦᱟᱹᱭ ᱞᱮᱫᱼᱟ᱾ ᱟᱨ ᱡᱮ ᱦᱳᱭ, ᱤᱱᱟᱹ ᱦᱤᱞᱳᱜ ᱡᱮ ᱦᱤᱞᱳᱜ ᱥᱤᱠᱨᱤᱛᱤ ᱧᱟᱢ ᱞᱟᱹᱜᱤᱫ ᱢᱤᱴᱤᱝ ᱦᱩᱭ ᱞᱮᱱᱟ, ᱩᱱ ᱡᱚᱠᱷᱟᱡ ᱤᱧ ᱫᱚ ᱵᱟᱠᱚ ᱦᱚᱦᱚ ᱟᱹᱫᱤᱧᱟ᱾ ᱮᱴᱟᱜ ᱮᱴᱟᱜ ᱦᱚᱲ ᱠᱚ, ᱟᱨ ᱮᱥᱠᱟᱨ ᱫᱚ ᱵᱟᱝ, ᱢᱤᱫ ᱦᱚᱲᱟᱜ ᱫᱤᱠ ᱫᱚ ᱫᱚᱢᱮ ᱜᱮ ᱵᱟᱝ, ᱱᱚᱝᱠᱟᱱ ᱠᱚ ᱦᱚᱲ ᱢᱮᱱᱟᱜ ᱠᱚᱣᱟ ᱡᱮ ᱱᱚᱣᱟ ᱫᱚ ᱤᱧ ᱠᱚᱨᱟᱣ ᱠᱟᱜᱼᱟ, ᱱᱚᱣᱟ ᱤᱧ ᱠᱚᱨᱟᱣᱟ ᱠᱟᱛᱷᱟ ᱫᱚ ᱵᱟᱝ ᱠᱟᱱᱟ᱾ ᱢᱟᱱᱮ ᱡᱷᱚᱛᱚ ᱦᱚᱲ ᱢᱤᱞᱟᱹᱣ ᱠᱟᱛᱮ, ᱡᱷᱚᱛᱚ ᱦᱚᱲ ᱟᱵᱚ ᱡᱩᱢᱤᱫ ᱠᱟᱛᱮ ᱦᱮᱸ ᱱᱚᱣᱟ ᱵᱚᱱ ᱧᱟᱢᱟ᱾ ᱚᱱᱟᱜᱮ ᱟᱵᱚ ᱛᱟᱞᱟᱨᱮ ᱮᱯᱮᱨᱦᱮᱸᱰᱮ ᱫᱚ ᱟᱞᱚ ᱦᱩᱭᱩᱜ ᱢᱟ᱾ ᱟᱵᱚ ᱢᱤᱫ ᱥᱟᱶᱛᱮ ᱱᱤᱛᱚᱜ ᱵᱚᱱ ᱧᱟᱢ ᱟᱠᱟᱫᱼᱟ, ᱟᱨ ᱱᱚᱣᱟ ᱪᱮᱫ ᱞᱮᱠᱟ ᱵᱚᱱ ᱢᱟᱱᱮ ᱞᱟᱹᱜᱩᱭᱟ, ᱪᱮᱫ ᱞᱮᱠᱟ ᱵᱚᱱ ᱥᱟᱱᱛᱟᱲ ᱵᱷᱟᱥᱟ ᱵᱚᱱ ᱦᱟᱨᱟᱭᱟ, ᱚᱱᱟ ᱦᱚᱸ ᱟᱥᱚᱞ ᱠᱟᱛᱷᱟ᱾ ᱱᱤᱛᱚᱜ ᱠᱟᱛᱷᱟ ᱦᱩᱭᱱᱟ ᱡᱮ ᱥᱠᱨᱤᱯᱴ ᱞᱟᱹᱜᱤᱫ ᱟᱹᱰᱤ ᱫᱚᱦᱚ ᱞᱮᱱᱟ, ᱞᱟᱹᱭ ᱠᱟᱱᱟ ᱵᱟᱝ, ᱨᱳᱢᱟᱱ ᱛᱮ ᱪᱟᱞᱟᱜ ᱵᱟᱝ, ᱱᱚᱣᱟ ᱤᱭᱟᱹ ᱛᱮ ᱵᱟᱝ᱾ ᱟᱨᱮ, ᱟᱥᱟᱢᱤᱭᱟ ᱵᱷᱟᱥᱟ ᱦᱚᱸᱛᱚ ᱢᱤᱫ ᱫᱤᱱ ᱵᱟᱝ ᱛᱟᱦᱮᱸ ᱠᱟᱱᱟ᱾ ᱦᱮᱸ, ᱟᱥᱟᱢᱤᱭᱟ ᱵᱷᱟᱥᱟ ᱦᱚᱸᱛᱚ ᱢᱟᱱᱮ ᱟᱹᱰᱤ ᱞᱟᱹᱲᱦᱟᱹᱭ ᱠᱟᱛᱮ ᱠᱚ, ᱢᱟᱱᱮ ᱢᱟᱭᱟᱢ ᱡᱚᱨᱚ ᱠᱟᱛᱮ ᱠᱚ ᱢᱟᱱᱮ ᱟᱥᱟᱢᱤᱭᱟ ᱵᱷᱟᱥᱟ ᱠᱚ ᱧᱟᱢ ᱟᱠᱟᱫᱼᱟ᱾ ᱛᱚ ᱟᱵᱚ ᱢᱟ ᱚᱱᱠᱟᱱ ᱢᱟᱱᱮ ᱢᱟᱭᱟᱢ ᱡᱚᱨᱚ ᱫᱚ ᱵᱟᱝ ᱦᱩᱭ ᱠᱟᱱᱟ, ᱢᱮᱱᱠᱷᱟᱱ ᱠᱚᱞᱚᱢ ᱛᱮᱜᱮ ᱱᱚᱣᱟ ᱫᱚᱵᱚᱱ ᱧᱟᱢ ᱠᱮᱜᱼᱟ᱾ ᱟᱨ ᱱᱚᱣᱟ ᱟᱹᱰᱤ ᱦᱚᱲᱟᱜ ᱜᱚᱲᱚ ᱢᱮᱱᱟᱜᱼᱟ, ᱟᱨ ᱟᱹᱰᱤ ᱦᱚᱲ ᱜᱚᱲᱚ ᱟᱛᱮ ᱜᱮ ᱱᱚᱣᱟ ᱫᱚ ᱦᱩᱭ ᱟᱠᱟᱱᱟ᱾ ᱱᱤᱛᱚᱜ ᱟᱥᱟᱢ ᱨᱮᱦᱚᱸ ᱟᱵᱚ ᱚᱞᱪᱤᱠᱤ ᱥᱠᱩᱞ ᱠᱚ ᱱᱤᱛᱚᱜ ᱵᱟᱹᱭᱥᱟᱹᱣ ᱞᱟᱹᱜᱤᱫ ᱟᱥᱟᱢ ᱥᱚᱨᱠᱟᱨ ᱦᱚᱸ ᱱᱤᱛᱚᱜ ᱵᱟᱛᱟᱣ ᱠᱮᱜᱼᱟᱭ᱾ ᱵᱟᱛᱟᱣ ᱠᱮᱜᱼᱟ᱾ ᱱᱚᱣᱟ ᱫᱚ ᱦᱩᱭᱱᱟ ᱵᱷᱟᱨᱚᱛ ᱥᱚᱨᱠᱟᱨᱟᱜ ᱡᱮᱴᱟ ᱞᱮᱝᱜᱩᱭᱮᱡᱽ ᱯᱷᱚᱨᱢᱩᱞᱟ, ᱚᱱᱟ ᱯᱷᱚᱨᱢᱩᱞᱟ ᱛᱮᱜᱮ ᱚᱱᱟ ᱵᱟᱛᱟᱣ ᱦᱩᱭᱱᱟ ᱡᱮ ᱢᱟᱱᱮ ᱱᱤᱡᱮᱨ ᱵᱷᱟᱥᱟ ᱛᱮᱜᱮ ᱱᱤᱡᱮᱨ ᱤᱭᱟᱹ ᱚᱞᱚᱜ ᱯᱟᱲᱦᱟᱜ ᱞᱟᱹᱜᱤᱫ᱾ ᱱᱚᱣᱟ ᱫᱚ ᱵᱷᱟᱨᱚᱛ ᱥᱚᱨᱠᱟᱨᱟᱜ ᱢᱟᱱᱮ ᱥᱠᱤᱢ ᱠᱟᱱᱟ᱾ ᱟᱨ ᱟᱥᱟᱢ ᱦᱚᱸ ᱞᱟᱹᱜᱩ ᱠᱮᱜᱼᱟᱭ, ᱟᱨ ᱟᱥᱟᱢ ᱦᱚᱸ ᱟᱞᱮ ᱥᱟᱱᱟᱢ ᱜᱮ ᱟᱞᱮ ᱢᱟᱱᱮ ᱟᱹᱰᱤ ᱜᱟᱱ ᱟᱞᱳᱪᱚᱱᱟ ᱠᱟᱛᱮ, ᱟᱹᱰᱤ ᱜᱟᱱ ᱤᱭᱟᱹ ᱠᱟᱛᱮ ᱱᱚᱣᱟ ᱟᱥᱟᱢ ᱨᱮ ᱧᱟᱢ ᱠᱮᱜᱼᱟ ᱞᱮ᱾ ᱟᱨ ᱦᱤᱡᱩᱜ ᱠᱟᱱ ᱮᱯᱨᱤᱞ ᱠᱷᱚᱱ ᱱᱚᱣᱟ ᱥᱟᱱᱛᱟᱲᱤ ᱵᱷᱟᱥᱟ ᱛᱮᱜᱮ ᱢᱟᱱᱮ ᱠᱚ ᱟᱨ ᱯᱨᱚᱛᱷᱚᱢ ᱠᱚ ᱠᱷᱚ ᱥᱨᱮᱱᱤ ᱚᱱᱟ ᱫᱚ ᱮᱦᱚᱵᱚᱜᱼᱟ, ᱛᱟᱭᱚᱢ ᱛᱮ ᱯᱨᱚᱛᱷᱚᱢ ᱥᱨᱮᱱᱤ᱾ ᱟᱨᱚ ᱱᱚᱰᱮ ᱢᱟᱱᱮ ᱩᱭᱦᱟᱹᱨ ᱢᱟᱱᱮ ᱰᱤᱢᱟᱱᱰ ᱦᱩᱭᱩᱜ ᱠᱟᱱᱟ ᱡᱮ ᱤᱭᱩᱱᱤᱵᱷᱟᱨᱥᱤᱴᱤ ᱫᱷᱟᱹᱵᱤᱡ ᱟᱵᱚ ᱥᱟᱱᱛᱟᱲ ᱵᱷᱟᱥᱟ ᱪᱮᱫ ᱞᱮᱠᱟ ᱵᱚᱱ ᱟᱥᱟᱢ ᱯᱷᱳᱠᱟᱥ᱾